ठीक है, इसके बारे में जरा हम लोग समझाइए ना जी। भैया, तो उतना क्या है जो आप प्रचार कर रहे हैं? आपको को पूछा जाएगा कि किस चीज का प्रचार है, आप बताइए। तो उनको बोला जाए। ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱨᱮ ᱮᱦᱚᱵ ᱩᱛᱟᱹᱨ ᱢᱤᱫᱴᱮᱱ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱟᱨᱟᱝ ᱠᱚ ᱱᱳᱠ ᱡᱷᱳᱠᱚᱜ ᱠᱟᱱᱟ, ᱩᱱᱠᱩ ᱠᱚ ᱡᱷᱚᱜᱽᱲᱟᱜ ᱠᱟᱱᱟ ᱥᱟᱱᱛᱟᱞ ᱛᱮᱜᱮ᱾ ᱟᱨ ᱡᱟᱦᱟᱸ ᱫᱚ ᱱᱤᱭᱟᱹ ᱫᱚ ᱥᱟᱱᱛᱟᱞ ᱦᱚᱲ ᱠᱟᱱ ᱜᱮᱭᱟ ᱠᱚᱵᱚᱱ, ᱡᱟᱦᱟᱸ ᱫᱚ ᱩᱱᱠᱩ ᱠᱚ ᱡᱷᱚᱜᱽᱲᱟᱭᱮᱫ ᱠᱚᱣᱟ᱾ ᱛᱚ ᱩᱱᱠᱩ ᱫᱚ ᱢᱤᱫᱴᱮᱡ ᱡᱟᱛᱨᱟ ᱯᱟᱨᱴᱤ ᱠᱚ ᱯᱨᱚᱢᱳᱴ ᱫᱟ, ᱥᱮ ᱡᱟᱛᱨᱟ ᱠᱚ ᱨᱮᱭᱟᱜ ᱡᱟᱦᱟᱸ ᱯᱳᱥᱴᱟᱨ ᱠᱟᱱᱟ, ᱚᱱᱟ ᱠᱚ ᱯᱨᱚᱪᱟᱨ ᱫᱟ᱾ ᱛᱚ ᱱᱚᱜᱼᱚ ᱱᱤᱭᱟᱹ ᱠᱚ ᱨᱳᱠ ᱴᱷᱳᱠᱮᱫ ᱠᱚᱣᱟ᱾ ᱟᱨ ᱱᱤᱭᱟᱹ ᱨᱮᱭᱟᱜ ᱢᱤᱫᱴᱮᱡ ᱫᱩᱯᱲᱩᱵ ᱠᱚ ᱫᱚᱦᱚ ᱞᱮᱫᱟ᱾ ᱟᱫᱚ ᱚᱱᱟ ᱫᱩᱯᱲᱩᱵ ᱨᱮᱭᱟᱜ ᱡᱟᱦᱟᱸ ᱠᱚ ᱢᱮᱛᱟᱜ ᱠᱚ ᱛᱟᱦᱮᱱᱟ, ᱵᱚᱞᱮ ᱱᱚᱸᱰᱮ ᱫᱚ ᱵᱮᱱᱰ ᱜᱮᱭᱟ, ᱱᱚᱸᱰᱮ ᱫᱚ ᱵᱟᱵᱚᱱ ᱡᱟᱛᱨᱟ, ᱡᱮᱢᱚᱱ ᱱᱤᱭᱟᱹ ᱨᱮ ᱠᱳᱭ ᱞᱟᱵᱷ ᱯᱷᱟᱭᱫᱟ ᱵᱟᱝ ᱦᱩᱭᱩᱜ ᱠᱟᱱᱟ᱾ ᱛᱚ ᱚᱱᱟ ᱤᱭᱠᱷᱟᱹ ᱛᱮᱠᱚ ᱟᱨᱦᱚᱸ ᱵᱟᱠᱚ ᱢᱟᱱᱟᱣ ᱞᱮᱫ ᱛᱟᱠᱚᱣᱟ᱾ ᱟᱨ ᱱᱚᱜᱼᱚᱭ ᱜᱟᱹᱰᱤ ᱛᱮᱠᱚ ᱩᱰᱩᱝ ᱠᱟᱱᱟ, ᱟᱨ ᱩᱰᱩᱝ ᱠᱟᱛᱮ ᱱᱚᱜᱼᱚᱭ ᱯᱨᱚᱪᱟᱨ ᱫᱟᱠᱚ ᱟᱨ ᱠᱚ ᱦᱩᱭ ᱦᱚᱪᱚᱭ ᱞᱟᱹᱜᱤᱫ ᱡᱟᱛᱨᱟ᱾ ᱛᱚ ᱚᱱᱟ ᱛᱮᱜᱮ ᱩᱱᱠᱩ ᱡᱟᱦᱟᱸ ᱠᱚᱢᱤᱴᱤ ᱠᱚ ᱛᱟᱦᱮᱸ ᱠᱟᱱᱟ, ᱛᱚ ᱩᱱᱠᱩ ᱠᱚ ᱢᱮᱱᱫᱟ ᱵᱚᱞᱮ ᱱᱚᱸᱰᱮ ᱡᱟᱭᱜᱟ ᱢᱟ ᱮᱥᱮᱫ ᱜᱮ, ᱥᱮ ᱱᱚᱸᱰᱮ ᱵᱮᱱᱰ ᱜᱮᱭᱟ, ᱱᱚᱸᱰᱮ ᱫᱚ ᱵᱟᱝ ᱦᱩᱭᱩᱜᱼᱟ, ᱟᱨ ᱱᱤᱭᱟᱹ ᱨᱮ ᱠᱳᱭ ᱯᱷᱟᱭᱫᱟ ᱦᱚᱸ ᱵᱟᱹᱱᱩᱜᱼᱟ᱾ ᱛᱚ ᱚᱱᱟ ᱠᱚ ᱢᱮᱛᱟ ᱠᱚ ᱠᱟᱱᱟ, ᱪᱮᱫᱟᱜ ᱯᱮ ᱱᱚᱝᱠᱟ ᱠᱮᱫᱟ? ᱛᱚ ᱚᱱᱟᱜᱮ ᱢᱤᱫᱴᱮᱱ ᱟᱹᱰᱤ ᱢᱟᱨᱟᱝ ᱱᱳᱠ ᱡᱷᱳᱠ ᱦᱮᱡ ᱠᱟᱱᱟ, ᱡᱟᱦᱟᱸ ᱫᱚ ᱟᱵᱚ ᱦᱚᱲ ᱦᱚᱲ ᱠᱟᱛᱮ ᱦᱚᱸ ᱦᱚᱲ ᱱᱚᱜᱼᱚ ᱱᱚᱝᱠᱟ ᱵᱚᱱ ᱤᱭᱟᱹᱜ ᱠᱟᱱᱟ, ᱡᱟᱦᱟᱸ ᱫᱚ ᱠᱚ ᱢᱮᱱ ᱴᱷᱤᱠ ᱞᱮᱫᱟ ᱡᱮ ᱵᱚᱞᱮ ᱱᱤᱭᱟᱹ ᱨᱮᱭᱟᱜ ᱵᱮᱴᱷᱮᱠ ᱦᱚᱸ ᱦᱩᱭ ᱞᱮᱱᱟ, ᱮᱱᱦᱚᱸ ᱵᱟᱠᱚ ᱢᱟᱱᱟᱣ ᱵᱟᱛᱟᱣ ᱫᱟ ᱟᱨ ᱡᱳᱨᱥᱳᱨ ᱛᱮ ᱚᱱᱟ ᱡᱟᱛᱨᱟ ᱥᱮᱫ ᱜᱮᱠᱚ ᱫᱷᱮᱭᱟᱱᱟᱜ ᱠᱟᱱᱟ᱾ ᱛᱚ ᱚᱱᱟᱜᱮ ᱢᱤᱫᱴᱮᱱ ᱟᱹᱰᱤ ᱢᱟᱨᱟᱝ ᱱᱳᱠ ᱡᱷᱳᱠ ᱦᱩᱭ ᱠᱟᱱᱟ, ᱡᱟᱦᱟᱸ ᱫᱚ ᱱᱤᱭᱟᱹ ᱵᱷᱤᱰᱤᱭᱳ ᱨᱮᱵᱚᱱ ᱧᱮᱞᱟ᱾ ᱛᱚ ᱫᱮᱞᱟ ᱛᱚᱵᱮ ᱚᱱᱟ ᱡᱟᱹᱥᱛᱤ ᱵᱟᱹᱧ ᱵᱤᱞᱚᱢ ᱛᱟᱵᱚᱱᱟ, ᱚᱱᱟ ᱵᱷᱤᱰᱤᱭᱳ ᱧᱮᱞ ᱛᱟᱵᱚᱱ ᱯᱮ, ᱥᱟᱹᱨᱤᱱᱟᱜ ᱠᱟᱱ ᱜᱮᱭᱟ ᱥᱮ ᱮᱲᱮᱱᱟᱜ ᱠᱟᱱᱟ᱾ ᱛᱚ ᱚᱱᱟ ᱦᱟᱸᱜ ᱯᱩᱨᱟᱹ ᱢᱚᱡᱽ ᱛᱮ ᱧᱮᱞ ᱞᱮᱠᱷᱟᱱ ᱵᱚᱱ ᱵᱩᱡᱽ ᱧᱟᱢᱟ᱾ ᱟᱨ ᱱᱤᱭᱟᱹ ᱫᱚ ᱟᱵᱚᱣᱟᱜ ᱥᱚᱢᱟᱡᱽ ᱨᱮᱜᱮ ᱱᱚᱝᱠᱟ ᱮᱯᱷᱮᱠᱴ ᱯᱟᱲᱟᱜ ᱠᱟᱱᱟ, ᱟᱨ ᱮᱱᱦᱚᱸ ᱵᱟᱠᱚ ᱵᱩᱡᱽ ᱫᱟᱲᱮᱭᱟᱜ ᱠᱟᱱᱟ ᱪᱮᱫᱟᱜ ᱪᱚᱝ᱾ ᱟᱫᱚ ᱫᱮᱞᱟ ᱚᱱᱟ ᱵᱷᱤᱰᱤᱭᱳ ᱵᱚᱱ ᱧᱮᱞ ᱞᱮᱜᱮ ᱟᱨ ᱢᱚᱡᱽ ᱛᱮᱵᱚᱱ ᱵᱩᱡᱷᱟᱹᱣ ᱞᱮᱜᱮ᱾ ᱛᱚ ᱵᱷᱤᱰᱤᱭᱳ ᱫᱚᱵᱚᱱ ᱧᱮᱞ ᱞᱮᱜᱮ᱾ आप लोग, वो है ना गाड़ी तो बुलाइए ना, उसी को बोलिए, प्रचार करने, उसी को बोलिए। नहीं, आने, उसको आने दो। आइए ना, आइए ना, उसको बुलाइए, चलिए बुलाइए। बता रहे हैं ना। क्या प्रचार हो रहा है? जो प्रचार कर रहे हो, क्या है? ये जतरा का। कहाँ का? कहाँ का है? ᱠᱟᱦᱟᱸ? ᱠᱷᱟᱠᱚᱲᱰᱟᱵ ᱠᱟ᱾ ᱛᱚ ᱚᱸᱰᱮ ᱵᱳᱭᱴᱷᱚᱠ ᱦᱩᱭ ᱞᱮᱱᱟ ᱥᱮ ᱠᱷᱟᱠᱚᱲᱰᱟᱵ ᱨᱮ? ᱵᱟᱲᱟᱭ ᱜᱮᱭᱟᱢ? ᱪᱮᱫ ᱵᱳᱭᱴᱷᱚᱠ ᱦᱩᱭ ᱞᱮᱱᱟ? ᱪᱮᱫ ᱵᱳᱭᱴᱷᱚᱠ ᱦᱩᱭ ᱞᱮᱱᱟ? ᱪᱮᱫ ᱫᱚ ᱞᱟᱹᱭ ᱢᱮ ᱯᱩᱨᱟᱹ ᱰᱤᱴᱮᱞ ᱨᱮ᱾ ᱢᱟᱱᱮ ᱵᱷᱤᱰᱤᱭᱳ ᱩᱰᱩᱠ ᱢᱮ, ᱵᱷᱤᱰᱤᱭᱳ ᱩᱰᱩᱠ ᱢᱮ᱾ ᱪᱮᱫ? ᱟᱫᱚ ᱟᱹᱜᱩᱭ ᱢᱮ ᱩᱱᱤ᱾ ᱩᱱᱤ ᱟᱹᱜᱩᱭ ᱢᱮ ᱥᱮ ᱩᱱᱤ, ᱡᱟᱦᱟᱸᱭ ᱤᱭᱟᱹ᱾ ᱠᱤᱥᱠᱚ ᱵᱟᱡᱟᱨ ᱯᱟᱨᱢᱤᱥᱚᱱ ᱚᱠᱚᱭ ᱞᱟᱹᱭ ᱯᱨᱚᱪᱟᱨ ᱞᱟᱹᱜᱤᱫ? ᱟᱞᱮ ᱱᱚᱣᱟ ᱫᱚ ᱜᱤᱫᱷᱚ ᱵᱟᱹᱥᱛᱤ ᱠᱟᱱᱟ, ᱯᱩᱨᱟᱹ ᱵᱮᱱ ᱜᱮ ᱱᱚᱣᱟ ᱮᱨᱤᱭᱟ᱾ ᱚᱠᱚᱭ ᱞᱮ ᱯᱨᱚᱪᱟᱨ ᱞᱟᱹᱜᱤᱫ ᱯᱟᱨᱢᱤᱥᱚᱱ ᱟᱯᱮ ᱛᱟᱵᱚᱱᱟ ᱞᱟᱹᱭ ᱯᱮ᱾ ᱟᱫᱚ ᱦᱳᱭ, ᱦᱮᱸ, ᱦᱳᱭ, ᱦᱳᱭ ᱯᱮ ᱱᱚᱰᱮ᱾ ᱛᱤᱱᱟᱹᱜ ᱦᱚᱲ ᱯᱮ ᱦᱮᱡ ᱠᱟᱱᱟ ᱯᱮ? ᱱᱚᱰᱮ ᱦᱳᱭ ᱯᱮ, ᱡᱚᱞᱫᱤ᱾ आप लोग कितने जन आए जी? आप लोग कितने जन आए यहाँ पे प्रचार करने के लिए? चार। चार है। एक और कहाँ है? ᱟᱢᱟᱜ ᱪᱮᱫ ᱧᱩᱛᱩᱢ ᱠᱟᱱᱟ, ᱟᱢᱟᱜ ᱧᱩᱛᱩᱢ? आपका नाम क्या है भैया? क्या बताए थे? ᱟᱢᱟᱜ ᱧᱩᱛᱩᱢ? ᱡᱷᱟᱹᱨᱤ᱾ ᱡᱷᱟᱹᱨᱤ ᱪᱤᱞᱤ? ᱡᱷᱟᱹᱨᱤ᱾ ᱡᱷᱟᱹᱨᱤ ᱪᱤᱞᱤ? ᱯᱩᱨᱟᱹ ᱞᱟᱹᱭ ᱢᱮ᱾ ᱛᱩᱨᱤ᱾ अच्छा, ST SC लोग तो यही करेगा, रात में प्रोग्राम करेगा, यही करेगा। मतलब कुछ करना धरना तो कुछ है नहीं। ᱡᱟᱛᱨᱟ ᱩᱫᱩᱜ ᱠᱟᱛᱮ ᱟᱯᱮ ᱜᱤᱫᱽᱨᱟᱹ ᱪᱮᱫ ᱠᱚ ᱯᱮ ᱢᱮᱱᱫᱟ? ᱛᱤᱨᱮ ᱦᱩᱭᱩᱜ ᱡᱟᱛᱨᱟ ᱱᱟ ᱟᱯᱮ ᱱᱤᱛ ᱨᱮ ᱠᱩᱞᱤ ᱫᱮᱱᱮ ᱵᱟᱭ ᱞᱟᱹᱭᱟ᱾ 5 मिनट, 5 मिनट। तो पहले साला, उससे पहले तुम लोग को पता था ना कि यहाँ सारा कुछ बैठक होकर के बैन कर दिया गया था? इसके अगेंस्ट। साला, फिर भी जब आया, काहे ला आता इधर रे? हम लोग को बैन पता चला है, इसलिए देखे, इसलिए रोके आप लोग को। हम लोग तो वीडियो मीडियम सब में देखे कि बैन है। फिर से प्रचार कैसे हो रहा है यहाँ पर उस चीज का? आप लोग को उठा के ले जाता है कहीं, चल जाता है आप लोग भी। हेलो। और मेन का आदमी गाड़िया में बैठा देते हैं। ये जानते हैं, एसपी साहब गाड़ियों में रहते हैं, ठीक है, फटाफट सब जाते हैं फील्ड में। गोवा को लिया। ᱫᱚᱞ ᱠᱚ ᱦᱩᱭᱩᱜᱼᱟ, ᱱᱚᱣᱟ ᱠᱚ ᱦᱩᱭᱩᱜᱼᱟ, ᱪᱮᱫ ᱮᱢ ᱢᱮᱱ ᱞᱮᱫᱟ ᱱᱚᱰᱮ? ᱯᱮ ᱯᱮ ᱵᱟᱹᱱᱩᱜᱼᱟ᱾ ᱵᱟᱝ ᱵᱚᱱ ᱪᱟᱞᱟᱣ ᱦᱚᱪᱚ ᱠᱚ ᱵᱟᱲᱟᱭ, ᱡᱟᱵ ᱢᱟ ᱛᱚ ᱢᱮᱱ ᱞᱮᱫᱟ ᱠᱤ ᱪᱮᱫ ᱞᱮᱠᱟ? ᱱᱟᱯᱟᱭ ᱜᱮ ᱟᱞᱮ ᱥᱮᱫ᱾ ᱱᱟᱯᱟᱭ ᱜᱮ᱾ ᱱᱚᱣᱟ ᱞᱮ ᱧᱮᱞᱮᱫ ᱠᱟᱱᱟ᱾ ᱩᱱᱠᱩ ᱞᱮ ᱠᱩᱞᱤ ᱠᱚᱣᱟ, ᱵᱟᱠᱚ ᱞᱟᱹᱭ ᱫᱟᱲᱮᱭᱟᱜ ᱠᱟᱱᱟ ᱪᱮᱫ ᱦᱩᱭᱩᱜ ᱠᱟᱱᱟ᱾ ᱚᱱᱟ ᱯᱟᱹᱲᱦᱤᱱ ᱜᱮ, ᱟᱞᱮ ᱵᱟ ᱞᱟᱹᱭ ᱯᱮ ᱪᱮᱫ ᱦᱩᱭᱩᱜ ᱠᱟᱱᱟ᱾ ᱩᱫᱩᱜ ᱠᱟᱛᱮ ᱵᱚᱞᱮ ᱟᱞᱮᱨᱮᱱ ᱜᱤᱫᱽᱨᱟᱹ ᱪᱮᱫ ᱠᱚ ᱪᱮᱠᱟ ᱫᱟᱲᱮᱭᱟᱜᱼᱟ, ᱟᱹᱠᱤᱞᱚᱜᱼᱟ, ᱚᱱᱟ ᱜᱮ ᱞᱟᱹᱭ ᱢᱮ᱾ ᱤᱧ ᱨᱮᱱ ᱜᱤᱫᱽᱨᱟᱹ ᱠᱚ ᱪᱟᱜ, ᱤᱧ ᱨᱮᱱ ᱟᱭᱳ ᱦᱚᱲ ᱠᱚ ᱪᱟᱜ ᱚᱸᱰᱮ᱾ ᱦᱟᱨ ᱪᱤᱡᱽ ᱫᱚ ᱥᱤᱠᱷᱟᱹᱣᱱᱟ ᱫᱚ ᱵᱟᱝ ᱧᱟᱢᱚᱜᱼᱟ᱾ ᱥᱮ ᱵᱟᱝ? ᱡᱟᱦᱟᱸᱭ ᱯᱨᱚᱪᱟᱨ ᱩᱱᱤ ᱫᱚ ᱟᱹᱠᱷᱤᱨ ᱠᱩᱞᱤ ᱫᱟᱲᱮᱭᱟᱜ ᱜᱮ ᱰᱤᱴᱮᱞ ᱫᱚ ᱟᱹᱠᱷᱤᱨ ᱪᱮᱫ ᱠᱟᱱᱟ ᱵᱟᱝ᱾ हर चीज में अच्छा बुराई सब में रहता है, अच्छा भी रहता है, बुराई भी रहता है। हमको तीन को अच्छा ही, तीन को बुराई गिन के दिखा दो बस। ᱦᱟᱨ ᱪᱤᱡᱽ ᱨᱮᱫᱚ ᱠᱳᱭ ᱵᱷᱤ ᱯᱷᱟᱭᱫᱟ ᱪᱤᱡᱽ ᱫᱚ ᱵᱟᱝ ᱦᱩᱭᱩᱜᱼᱟ᱾ ᱱᱩᱠᱩᱧ ᱠᱩᱞᱤᱭᱮᱫ ᱠᱚᱣᱟ, ᱥᱮ ᱟᱢ ᱦᱚᱧ ᱠᱩᱞᱤᱭᱮᱫ ᱢᱮᱭᱟ ᱠᱤ ᱯᱮᱭᱟ ᱟᱪᱪᱷᱟ ᱞᱟᱹᱭ ᱯᱮ ᱱᱚᱣᱟ ᱠᱷᱚᱱ, ᱠᱤ ᱯᱮᱭᱟ ᱯᱚᱭᱮᱱᱴ ᱞᱟᱹᱭ ᱯᱮ ᱠᱤ ᱟᱪᱪᱷᱟ ᱪᱮᱫ ᱢᱮᱱᱟᱜᱼᱟ ᱥᱚᱢᱟᱡᱽ ᱨᱮ᱾ ᱟᱪᱪᱷᱟ, ᱫᱮᱠᱷᱳ, ᱟᱨ ᱯᱮᱭᱟ ᱯᱚᱭᱮᱱᱴ ᱜᱟᱞᱟᱛ ᱞᱟᱹᱭ ᱯᱮ ᱠᱤ ᱪᱮᱫ ᱯᱨᱚᱵᱷᱟᱵᱽ ᱯᱟᱲᱟᱜ ᱠᱟᱱᱟ᱾ ᱵᱩᱨᱟᱭ ᱠᱟᱹᱦᱱᱤ ᱨᱮᱦᱚᱸ ᱢᱮᱱᱟᱜ ᱜᱮᱭᱟ, ᱠᱩᱪ ᱠᱩᱪ ᱚᱱᱠᱟᱱᱟᱜ ᱦᱚᱸ ᱥᱚᱢᱟᱡᱽ ᱨᱮ ᱢᱮᱱᱟᱜ ᱜᱮᱭᱟ ᱡᱮ ᱚᱠᱟᱴᱟᱜ ᱟᱨ ᱟᱢ ᱞᱟᱹᱭ ᱠᱟᱜ ᱢᱮ ᱛᱟᱦᱮᱸᱫ ᱜᱮ ᱟᱞᱮ ᱥᱮᱫ ᱫᱚ ᱵᱮᱱ ᱜᱮᱭᱟ᱾ ᱦᱮᱸ᱾ ᱮᱱᱦᱚᱸᱢ ᱦᱮᱡ ᱠᱟᱱᱟ ᱯᱨᱚᱪᱟᱨ ᱞᱟᱹᱜᱤᱫ᱾ ᱟᱞᱮ ᱫᱚ ᱥᱚᱵᱥᱮ ᱯᱟᱦᱞᱟ ᱫᱳᱥᱤᱫᱟᱨ ᱫᱚ ᱟᱢ ᱠᱟᱱᱟᱢ᱾ ᱵᱟᱵᱟ, ᱯᱟᱨᱢᱤᱥᱚᱱ ᱟᱞᱮ ᱮᱨᱤᱭᱟ ᱨᱮ ᱡᱟᱦᱟᱸᱭ ᱠᱚ ᱠᱩᱞᱤᱧᱟ᱾ ᱟᱞᱮ ᱱᱩᱠᱩ ᱢᱟᱹᱞᱤᱠ ᱠᱚ ᱞᱟᱹᱭ ᱠᱮᱫᱟ, ᱱᱤᱛᱚᱜ ᱯᱷᱤᱨ ᱰᱨᱟᱭᱵᱷᱟᱨ ᱮᱢ ᱞᱟᱹᱭ ᱠᱟᱱᱟ᱾ ᱱᱩᱭ ᱢᱮᱛᱟᱭ ᱤᱧ ᱠᱟᱱᱟ ᱵᱮᱴᱟ, ᱢᱟᱹᱞᱤᱠ ᱱᱩᱭ᱾ ᱱᱩᱭ ᱜᱮ ᱫᱷᱟᱢᱠᱟᱣ ᱱᱩᱭ ᱜᱮ᱾ ᱟᱢ ᱫᱚ ᱥᱚᱢᱟᱡᱽᱫᱟᱨ ᱢᱮᱱᱟᱢᱟ᱾ ᱟᱢ ᱫᱚ ᱞᱟᱦᱟ ᱨᱮ ᱞᱟᱹᱭ ᱠᱟᱜ ᱢᱮ᱾ ᱱᱩᱠᱩ ᱫᱚᱠᱚ ᱞᱮᱞᱦᱟ ᱵᱚᱠᱟ ᱜᱮ ᱢᱮᱛᱟ ᱠᱚ ᱠᱟᱱ ᱛᱟᱦᱮᱸᱫ᱾ ᱢᱮᱛᱟᱭ ᱢᱮᱥᱮ᱾ ᱢᱮᱱᱠᱷᱟᱱ ᱟᱢ ᱛᱚᱢ ᱵᱟᱭ ᱠᱟᱱ ᱟᱢᱮᱢ ᱪᱟᱞᱟᱣ ᱞᱮᱱᱟ, ᱟᱞᱮ ᱞᱮ ᱪᱟᱞᱟᱣ ᱞᱮᱱᱟ ᱚᱱᱟ ᱟᱛᱳ ᱨᱮ, ᱟᱞᱮ ᱦᱚᱸ ᱵᱚᱞᱮ ᱜᱤᱫᱷᱟᱹ ᱵᱟᱹᱭᱥᱤ ᱟᱞᱮ ᱦᱚᱸᱠᱚ ᱞᱟᱹᱭ ᱞᱮᱫ ᱛᱟᱦᱮᱸ, ᱟᱞᱮ ᱪᱟᱞᱟᱣ ᱞᱮᱱᱟ᱾ ᱛᱚ ᱟᱞᱮ ᱫᱚ ᱚᱱᱟ ᱵᱷᱤᱰᱤᱭᱳ ᱨᱮ ᱤᱧ ᱚᱞᱨᱮᱰᱤ ᱤᱧ ᱜᱮ ᱪᱮᱱᱮᱞ ᱤᱧ ᱪᱟᱞᱟᱣ, ᱤᱧ ᱪᱟᱞᱟᱣ ᱜᱮ ᱵᱷᱤᱰᱤᱭᱳ᱾ ᱟᱨ ᱯᱩᱨᱟᱹ ᱵᱷᱟᱭᱨᱟᱞ ᱮᱱᱟ, ᱡᱚᱛᱚ ᱦᱚᱲ ᱠᱚ ᱵᱟᱲᱟᱭ ᱞᱮᱫᱟ, ᱱᱤᱛᱚᱜ ᱡᱟᱛᱨᱟ ᱵᱟᱹᱱᱩᱜᱼᱟ᱾ ᱯᱷᱤᱨ ᱟᱞᱮ ᱨᱮᱱ ᱠᱚ ᱞᱟᱹᱭ ᱠᱮᱫᱟ, ᱱᱤᱛᱚᱜ ᱠᱚᱲᱟ ᱠᱚ ᱚᱸᱰᱮ ᱯᱨᱚᱪᱟᱨ ᱦᱩᱭᱩᱜ ᱠᱟᱱᱟ᱾ ᱩᱱ ᱨᱮᱜᱮ ᱞᱟᱹᱭ ᱮᱫᱟ, ᱟᱪᱪᱷᱟ, ᱴᱷᱤᱠ ᱜᱮᱭᱟ᱾ ᱛᱚ ᱱᱤᱛᱚᱜ ᱟᱯᱮ ᱠᱚ ᱚᱱᱟ ᱜᱮ ᱠᱚ ᱞᱟᱹᱭ ᱠᱟᱱᱟ, ᱪᱮᱫ ᱚᱠᱚᱭ ᱯᱟᱨᱢᱤᱥᱚᱱ ᱠᱟᱛᱮ ᱵᱚᱞᱚᱱᱟ ᱟᱞᱮ ᱮᱨᱤᱭᱟ ᱱᱚᱣᱟ ᱯᱨᱚᱪᱟᱨ ᱞᱟᱹᱜᱤᱫ? ᱟᱨ ᱱᱚᱣᱟ ᱯᱨᱚᱪᱟᱨ ᱢᱟ ᱢᱟᱹᱡᱷᱤ ᱦᱟᱲᱟᱢ ᱚᱸᱰᱮ ᱢᱟ ᱞᱟᱹᱭ ᱠᱟᱜ ᱵᱚᱱᱫ ᱜᱮ, ᱯᱷᱤᱨ ᱪᱮᱫ ᱯᱮ ᱯᱨᱚᱪᱟᱨ ᱫᱟ ᱟᱯᱮ ᱫᱚ? ᱟᱯᱮ ᱱᱚᱣᱟ ᱞᱟᱹᱜᱤᱫ ᱫᱚ ᱥᱩᱱᱤᱞ ᱛᱟᱠᱚ ᱴᱷᱮᱱ ᱜᱟᱞᱢᱟᱨᱟᱣ ᱯᱮ, ᱱᱩᱠᱩ ᱥᱩᱱᱤᱞ ᱴᱷᱮᱱ ᱟᱯᱮ ᱜᱟᱞᱢᱟᱨᱟᱣ ᱞᱮᱯᱮ, ᱟᱞᱮ ᱵᱟᱞᱮ ᱜᱟᱞᱢᱟᱨᱟᱣᱟ᱾ ᱟᱯᱮ ᱯᱷᱳᱱ ᱛᱮ ᱠᱩᱞᱤ ᱠᱚᱯᱮ᱾ ᱟᱨ ᱱᱤᱛᱚᱜ ᱟᱞᱮ ᱫᱚ ᱟᱯᱮ ᱡᱟᱦᱟᱸ ᱨᱮᱜᱮᱧ ᱫᱟᱬᱟᱱ ᱫᱚ ᱵᱟᱝ, ᱟᱢᱟᱜ ᱜᱟᱹᱰᱤ ᱞᱟᱹᱜᱤᱫ ᱫᱟᱬᱟᱱ ᱠᱚᱭ ᱫᱤᱠᱠᱟᱛ ᱵᱟᱹᱱᱩᱜᱼᱟ, ᱞᱮᱠᱤᱱ ᱯᱨᱚᱪᱟᱨ ᱨᱮ ᱫᱟᱬᱟᱱ ᱢᱮᱱᱟᱜᱼᱟ ᱚᱵᱡᱮᱠᱥᱚᱱ᱾ ᱱᱚᱣᱟ ᱞᱟᱹᱜᱤᱫ ᱛᱮ ᱚᱵᱡᱮᱠᱥᱚᱱ ᱢᱮᱱᱟᱜᱼᱟ, ᱱᱚᱣᱟ ᱚᱵᱡᱮᱠᱥᱚᱱ ᱱᱚᱣᱟ ᱠᱷᱟᱹᱛᱤᱨ ᱛᱮ᱾ ᱱᱚᱣᱟ ᱢᱮᱱᱟᱜ ᱠᱷᱟᱱ ᱟᱢ ᱥᱣᱟᱜᱚᱛ ᱢᱮᱱᱟᱜᱼᱟ, ᱞᱚᱴᱟ ᱫᱟᱜ ᱛᱮᱞᱮ ᱟᱛᱟᱝ ᱫᱟᱨᱟᱢ ᱯᱮᱭᱟ᱾ ᱴᱷᱤᱠ ᱜᱮᱭᱟ᱾ ᱱᱚᱣᱟ ᱫᱚ ᱤᱧ ᱠᱚ ᱢᱮᱛᱟᱧᱟ ᱦᱟᱸᱰᱮ, ᱱᱤᱛᱚᱜ ᱜᱚᱴᱟ ᱵᱤᱦᱟᱨ ᱞᱮ ᱫᱟᱬᱟᱱ ᱠᱟᱱᱟ᱾ ᱠᱟᱹᱭ ᱡᱟᱭᱜᱟ ᱨᱮᱫᱚ ᱵᱮᱱᱰ ᱜᱮᱭᱟ, ᱠᱟᱹᱭ ᱡᱟᱭᱜᱟ ᱨᱮᱫᱚ ᱵᱟᱝ ᱵᱮᱱᱰᱟ᱾ ᱫᱮᱠᱷᱚ, ᱢᱟᱞᱤᱠ ᱫᱚ ᱢᱮᱱᱟᱭᱟ ᱥᱮ, ᱚᱨᱰᱟᱨ ᱠᱟᱫᱟᱭ ᱢᱟᱞᱤᱠ ᱠᱟᱹᱢᱤ ᱞᱟᱹᱜᱤᱫ, ᱟᱢ ᱠᱟᱹᱢᱤ ᱫᱟᱲᱮᱭᱟᱜᱼᱟ᱾ ᱠᱚᱭ ᱫᱤᱠᱠᱟᱛ, ᱟᱢ ᱵᱟᱞᱮ ᱪᱤᱠᱟᱹ ᱢᱮ᱾ ᱞᱮᱠᱤᱱ ᱚᱱᱟ ᱨᱮ ᱠᱟᱹᱡ ᱚᱵᱡᱮᱠᱥᱚᱱ ᱦᱩᱭᱩᱜ ᱠᱷᱟᱱ ᱫᱚ ᱢᱟᱞᱤᱠ ᱫᱚ ᱵᱟᱞᱮ ᱥᱟᱵ ᱠᱮᱭᱟ, ᱥᱮ ᱯᱟᱞᱮ ᱟᱢ ᱞᱮ ᱥᱟᱵ ᱢᱮᱭᱟ᱾ ᱛᱟᱵᱚ ᱩᱱᱤ ᱫᱚ ᱦᱤᱡᱩᱜᱼᱟ, ᱛᱚ ᱟᱢ ᱩᱱᱤ ᱦᱚᱦᱚᱣᱟᱭ ᱢᱮ ᱱᱤᱛᱚᱜ, ᱵᱟᱫ ᱢᱮ᱾ ᱟᱯᱮ ᱱᱚᱣᱟ ᱨᱮ ᱜᱟᱞᱢᱟᱨᱟᱣ ᱞᱮᱱᱟ ᱯᱮ ᱚᱠᱚᱭᱴᱟᱜ ᱠᱚᱪᱚ? ᱟᱢ ᱦᱚᱸᱢ ᱛᱟᱦᱮᱸ ᱞᱮᱱᱟ ᱩᱱᱨᱮ, ᱪᱤᱠᱟᱹ ᱛᱤᱱ ᱫᱚᱢ ᱞᱟᱜᱟᱜ ᱠᱟᱱᱟ ᱤᱭᱟᱹ? ᱵᱮᱭᱟᱱ ᱟᱢᱟᱜ ᱢᱮᱱᱟᱜᱼᱟ᱾ ᱠᱟᱛᱷᱟᱧ ᱞᱟᱹᱭᱫᱟ᱾ ᱵᱟᱫ ᱨᱮ ᱵᱮᱭᱟᱱ ᱟᱢᱟᱜ ᱢᱮᱱᱟᱜᱼᱟ᱾ ᱮ ᱨᱚᱥᱚᱱ ᱡᱤ, ᱟᱢ ᱢᱟᱞᱤᱠ ᱵᱚᱞᱮ, ᱡᱟᱦᱟᱱᱟᱜ ᱢᱟᱞᱤᱠ ᱠᱚ ᱵᱚᱞᱮ ᱠᱟᱛᱷᱟ ᱢᱚᱡᱽ ᱛᱮ ᱠᱟᱛᱷᱟ ᱞᱮᱠᱷᱟᱡ ᱜᱮ ᱢᱚᱡᱽ ᱦᱩᱭᱩᱜᱼᱟ᱾ ᱢᱚᱡᱽ ᱛᱮᱜᱮ ᱠᱟᱛᱷᱟ ᱦᱩᱭᱩᱜᱼᱟ᱾ ᱟᱫᱚ ᱵᱟᱝ, ᱟᱫᱚ ᱮ ᱫᱟᱫᱟ, ᱨᱮ ᱫᱟᱫᱟ᱾ ᱵᱟᱝ, ᱮ ᱫᱟᱫᱟ ᱠᱟᱛᱮ ᱛᱷᱚᱲᱮ ᱢᱮᱛᱟᱢ ᱠᱟᱱᱟ, ᱪᱮᱫ ᱟᱢ ᱫᱚ? ᱚᱱᱟ ᱦᱚᱸ ᱛᱚ ᱴᱷᱤᱠ᱾ ᱟᱢᱮᱢ ᱛᱟᱦᱮᱸ ᱞᱮᱱᱟ, ᱯᱷᱤᱨ ᱠᱟᱛᱷᱟᱢ ᱪᱟᱲᱦᱟᱣ ᱮᱫᱟ, ᱦᱟᱱᱛᱮ ᱱᱟᱛᱮᱢ ᱨᱚᱲ᱾ ᱥᱚᱞᱤᱭᱩᱥᱚᱱ ᱢᱮᱱᱟᱜ ᱜᱮᱭᱟ᱾ ᱥᱚᱞᱤᱭᱩᱥᱚᱱ ᱪᱮᱫ ᱦᱚᱸ ᱵᱟᱹᱱᱩᱜ, ᱥᱚᱞᱤᱭᱩᱥᱚᱱ ᱢᱟ ᱟᱞᱮ ᱵᱟᱞᱮ ᱢᱮᱛᱟᱢ ᱠᱟᱱᱟ᱾ ᱫᱟᱫᱟ ᱢᱮᱛᱟᱢ ᱠᱟᱱᱟ, ᱴᱷᱤᱠ ᱜᱮᱭᱟ? ᱟᱫᱚ ᱚᱱᱟ ᱪᱮᱫ ᱤᱧ ᱛᱚ ᱚᱱᱟ ᱜᱮ ᱢᱮᱛᱟᱢ ᱠᱟᱱᱟ, ᱟᱢᱨᱮᱱ ᱢᱟᱞᱤᱠ᱾ ᱵᱟᱝ, ᱟᱢ ᱦᱚᱸᱢ ᱛᱟᱦᱮᱸ ᱞᱮᱱᱟ, ᱟᱨ ᱢᱮᱱᱫᱟ ᱪᱮᱫ ᱤᱧ ᱫᱚ ᱰᱨᱟᱭᱵᱷᱟᱨ ᱠᱟᱹᱱᱟᱹᱧ, ᱡᱟᱦᱟᱸ ᱛᱮᱢ ᱪᱟᱞᱟᱣ ᱮᱱᱟ᱾ ᱟᱨᱮ ᱠᱷᱩᱫ ᱟᱢ ᱦᱚᱸᱢ ᱛᱟᱦᱮᱸ ᱞᱮᱱᱟ, ᱩᱱ ᱦᱤᱞᱳᱜ ᱨᱮ ᱢᱮᱱᱫᱟ ᱰᱨᱟᱭᱵᱷᱟᱨ ᱠᱟᱱᱟ ᱛᱤᱧ᱾ ᱟᱨ ᱪᱮᱫ ᱪᱤᱠᱟᱹ ᱚᱱᱠᱟ ᱫᱚ ᱡᱟᱦᱟᱸᱭ ᱪᱟᱞᱟᱣ ᱮᱱᱟ, ᱪᱟᱞᱟᱣ ᱮᱱᱟ᱾ ᱠᱷᱩᱫ ᱤᱧ ᱢᱮᱱ ᱠᱟᱫᱟ, ᱫᱮᱠᱷᱚ, ᱱᱚᱣᱟ ᱪᱤᱡᱽ ᱞᱟᱹᱜᱤᱫ ᱛᱮ ᱤᱧ ᱮᱥᱠᱟᱨ ᱛᱮ ᱯᱷᱮᱥᱞᱟ ᱵᱟᱹᱧ ᱦᱟᱛᱟᱣ ᱫᱟᱲᱮᱭᱟᱜᱼᱟ᱾ ᱱᱚᱣᱟ ᱞᱟᱹᱜᱤᱫ ᱠᱚᱢᱤᱴᱤ ᱢᱮᱱᱟᱜ ᱠᱚᱣᱟ, ᱠᱚᱢᱤᱴᱤ ᱠᱚ ᱦᱤᱡᱩᱜᱼᱟ᱾ ᱠᱚᱢᱤᱴᱤ ᱱᱤᱛᱚᱜ ᱯᱷᱮᱥᱞᱟ ᱠᱚ ᱢᱟᱱᱮ ᱪᱤᱠᱟᱹ ᱚᱠᱚᱭ ᱞᱟᱹᱭ ᱠᱚ ᱯᱨᱚᱪᱟᱨ ᱱᱚᱰᱮ? ᱟᱞᱮ ᱯᱨᱚᱪᱟᱨ ᱪᱤᱠᱟᱹ ᱠᱚ ᱵᱚᱞᱚᱱᱟ, ᱠᱚᱢᱤᱴᱤ ᱦᱚᱦᱚ ᱟᱠᱟᱫ, ᱞᱟᱹᱭ ᱠᱚ ᱢᱮ, ᱯᱷᱳᱱ ᱛᱮ ᱱᱚᱰᱮ ᱠᱚ ᱤᱭᱟᱹ ᱟᱠᱟᱫ ᱞᱮ, ᱠᱩᱞᱤ ᱠᱚᱢ ᱵᱟᱥ᱾ ᱛᱟᱣ ᱟᱯᱮ ᱱᱚᱰᱮ ᱠᱚ ᱪᱟᱞᱟᱜ ᱠᱟᱱᱟ᱾ ᱥᱠᱩᱞ ᱦᱚᱥᱯᱤᱴᱟᱞ ᱨᱮ ᱯᱨᱚᱪᱟᱨ ᱜᱮᱭᱟ ᱥᱮ, ᱟᱞᱮ ᱠᱚᱭ ᱟᱯᱚᱛᱛᱤ ᱵᱟᱝ ᱛᱟᱦᱮᱸ ᱠᱟᱱᱟ᱾ ᱟᱞᱮ ᱦᱚᱸ ᱥᱚᱦᱭᱳᱜᱽ ᱞᱮ ᱮᱢ ᱠᱚᱣᱟ, ᱡᱮ ᱜᱮᱞᱮ ᱮᱢ ᱠᱚᱣᱟ 10-20 ᱴᱟᱠᱟ᱾ ᱵᱟᱝ, ᱟᱞᱮ ᱮᱨᱤᱭᱟ ᱵᱮᱱ ᱜᱮ ᱱᱚᱣᱟ ᱵᱟᱞᱮ ᱯᱨᱚᱪᱟᱨ ᱦᱚᱪᱚ ᱠᱚᱣᱟ᱾ ᱟᱯᱮ ᱫᱚ ᱮᱴᱟᱜ ᱦᱚᱲ ᱠᱚ ᱡᱮᱢᱚᱱ ᱵᱟᱞᱮ ᱯᱨᱚᱪᱟᱨ ᱦᱚᱪᱚ ᱠᱚᱣᱟ᱾ ᱟᱞᱮ ᱫᱚ᱾ ᱵᱟᱝ, ᱵᱚᱞᱮ ᱦᱚᱥᱯᱤᱴᱟᱞ, ᱥᱠᱩᱞ ᱨᱮ ᱚᱱᱟ ᱟᱞᱮ, ᱟᱨ ᱩᱱᱠᱩ ᱠᱚ ᱦᱤᱡᱩᱜ ᱠᱷᱟᱱ ᱩᱱᱠᱩ 10 ᱠᱟᱛᱷᱟ, 100 ᱠᱟᱛᱷᱟ᱾ ᱵᱟᱝ, ᱟᱯᱮ ᱪᱷᱮᱛᱨᱚ ᱨᱮᱦᱚᱸ ᱢᱤᱫᱴᱮᱱ ᱟᱹᱰᱤ ᱢᱟᱨᱟᱝ ᱢᱩᱫᱽᱫᱟ ᱠᱟᱱᱟ, ᱚᱠᱟ ᱫᱚ ᱱᱤᱛ ᱦᱟᱹᱵᱤᱡ ᱛᱮ ᱵᱟᱵᱚᱱ ᱯᱟᱦᱟᱞ ᱠᱟᱫᱟ᱾ ᱟᱨ ᱟᱢ ᱦᱚᱸ ᱢᱤᱫᱴᱮᱱ ᱤᱭᱟᱹ ᱪᱮᱱᱮᱞ ᱵᱟᱞᱟ ᱠᱟᱱ ᱜᱮᱭᱟᱢ, ᱟᱪᱪᱷᱤ ᱵᱟᱛ ᱱᱚᱣᱟ ᱦᱚᱸᱧ ᱢᱮᱛᱟᱣ ᱛᱟᱢ ᱠᱟᱱ ᱜᱮᱭᱟ, ᱟᱨ ᱱᱚᱣᱟ ᱵᱮᱡᱟᱭᱤᱧ ᱢᱮᱛᱟᱢ ᱛᱟᱵᱚᱱᱟ᱾ ᱱᱤᱛᱚᱜ ᱧᱮᱞ ᱢᱮ, ᱨᱟᱥᱚᱱ ᱠᱟᱨᱰ ᱨᱮ ᱦᱟᱨ ᱤᱭᱟᱹ ᱦᱚᱲ ᱠᱷᱚᱱ ᱟᱵᱚ 3-3 ᱠᱤᱞᱳ ᱠᱚ ᱠᱟᱴᱟᱣ ᱮᱫᱟ᱾ ᱱᱤᱛ ᱦᱟᱹᱵᱤᱡ ᱟᱵᱚ ᱱᱚᱣᱟ ᱛᱚ ᱚᱱᱟ ᱫᱚ ᱟᱞᱮᱢ ᱞᱟᱹᱭ ᱞᱮ ᱠᱟᱱᱟ, ᱟᱞᱮᱢ ᱞᱟᱹᱭ ᱞᱮ ᱠᱟᱱᱟ ᱥᱮ ᱵᱟᱝ? ᱱᱚᱛᱮ ᱢᱮ, ᱟᱢ ᱟᱞᱮᱢ ᱞᱟᱹᱭ ᱞᱮ ᱠᱟᱱᱟ ᱥᱮ ᱵᱟᱝ? ᱟᱢᱟᱜ ᱫᱟᱭᱤᱛᱛᱚ ᱢᱮᱱᱟᱜ ᱠᱟᱱᱟ, ᱟᱢᱟᱜ ᱫᱟᱭᱤᱛᱛᱚ ᱢᱮᱱᱟᱜ ᱠᱟᱱᱟ᱾ ᱟᱢ ᱫᱚ ᱡᱟᱛᱨᱟ ᱟᱹᱜᱩ ᱡᱮᱦᱮᱛᱩ ᱵᱮᱱᱟᱜ ᱠᱟᱱ ᱛᱟᱢᱟ, ᱟᱨ ᱡᱟᱛᱨᱟ ᱞᱮ ᱥᱟᱵ ᱞᱮᱠᱷᱟᱱ ᱟᱞᱮ ᱧᱩᱛᱩᱢ ᱞᱮ ᱠᱟᱱᱟ ᱠᱟᱹᱢᱤ ᱛᱮ᱾ ᱟᱨᱮ ᱵᱟᱵᱟ᱾ ᱢᱤᱫ ᱦᱚᱲ ᱛᱮ ᱱᱚᱣᱟ ᱴᱷᱤᱠ ᱵᱟᱝ ᱦᱩᱭᱩᱜᱼᱟ, ᱱᱚᱣᱟ ᱞᱟᱹᱜᱤᱫ ᱫᱚ ᱟᱢ ᱤᱧ ᱢᱚᱛᱞᱚᱵ, ᱟᱞᱮ ᱫᱚ ᱴᱷᱤᱠᱟᱹ ᱞᱮ ᱦᱟᱛᱟᱣ ᱠᱟᱫᱟ ᱯᱩᱨᱟᱹ ᱥᱚᱢᱟᱡᱽ ᱨᱮᱱᱟᱜ᱾ ᱥᱮ ᱵᱟᱝ? ᱟᱞᱮ ᱱᱚᱣᱟ ᱪᱤᱡᱽ ᱞᱮ ᱰᱤᱞᱟᱨ ᱞᱮ ᱥᱟᱵ ᱠᱟᱫᱮᱭᱟ᱾ ᱟᱞᱮ ᱞᱮ ᱥᱟᱵ ᱠᱟᱫᱮᱭᱟ, ᱛᱟᱦᱞᱮ ᱟᱞᱮ ᱜᱷᱚᱴᱚᱱᱟ ᱠᱩᱞᱤᱭᱟᱢ ᱠᱟᱱᱟ᱾ ᱟᱞᱮ ᱮᱨᱤᱭᱟ ᱢᱟ, ᱟᱞᱮ ᱢᱟ ᱢᱟᱱᱟᱣ ᱢᱟᱱᱟᱣ, ᱟᱨ ᱟᱞᱮ ᱮᱨᱤᱭᱟ ᱛᱩᱫ ᱨᱮ ᱡᱚᱛᱚ ᱡᱟᱭᱜᱟ ᱞᱮ ᱫᱩᱲᱩᱵ ᱠᱟᱛᱮ ᱞᱮ ᱩᱫᱩᱜ ᱫᱟᱲᱮᱭᱟᱢᱟ ᱟᱞᱮ᱾ ᱟᱯᱮ ᱫᱚ ᱚᱱᱟ ᱨᱮ ᱟᱯᱮ ᱠᱚᱢᱡᱳᱨᱤ ᱢᱮᱱᱟᱜᱼᱟ, ᱟᱯᱮ ᱡᱟᱛᱨᱟ ᱯᱮ ᱟᱹᱜᱩᱭᱮᱫ ᱠᱟᱱ᱾ ᱟᱯᱮ ᱮᱨᱤᱭᱟ ᱠᱚᱢᱡᱳᱨᱤ ᱢᱮᱱᱟᱜᱼᱟ, ᱟᱯᱮ ᱢᱚᱡᱽᱵᱩᱛ ᱯᱮ᱾ ᱱᱤᱛ ᱨᱮᱱᱟᱜ ᱵᱟᱛ ᱠᱟᱱ, ᱛᱤᱱ ᱨᱮ ᱪᱮᱫ ᱯᱮ ᱪᱤᱠᱟᱹᱭ ᱫᱟ? ᱟᱞᱮ ᱮᱨᱤᱭᱟ ᱛᱮᱠᱚ ᱞᱟᱹᱭᱟᱢ ᱡᱟᱦᱟᱸ ᱢᱟᱡᱟᱞ᱾ ᱟᱞᱮ ᱢᱩᱫᱽᱫᱟ ᱩᱴᱷᱟᱹᱣ ᱠᱟᱛᱮ ᱟᱞᱮ ᱦᱚᱥᱯᱤᱴᱟᱞ ᱞᱮ ᱥᱣᱤᱠᱨᱤᱛᱤ ᱦᱚᱪᱚ ᱠᱮᱫᱟ᱾ ᱴᱷᱤᱠ ᱜᱮᱭᱟ᱾ ᱟᱞᱮ ᱰᱤᱞᱟᱨ ᱦᱚᱸᱞᱮ ᱠᱚ ᱤᱭᱟᱹ ᱠᱮᱫᱟ ᱠᱚ, ᱰᱤᱞᱟᱨ ᱦᱚᱸᱞᱮ ᱫᱷᱟᱢᱠᱟᱣ ᱞᱮᱫ ᱠᱚᱣᱟ᱾ ᱰᱤᱞᱟᱨ ᱦᱚᱸ ᱤᱭᱟᱹ ᱛᱮᱞᱮ ᱢᱮᱛᱟ ᱠᱚ ᱛᱟᱦᱮᱱᱟ᱾ ᱟᱨ ᱱᱤᱛᱚᱜ ᱦᱚᱸ ᱫᱤᱠᱩ ᱰᱤᱞᱟᱨ ᱢᱮᱱᱟᱜ ᱠᱷᱟᱹᱞᱤ ᱩᱱᱠᱩ ᱴᱷᱮᱱ, ᱵᱟᱹᱠᱤ ᱥᱟᱱᱟᱢ ᱠᱚ ᱥᱩᱫᱷᱨᱟᱹᱣ ᱮᱱᱟ ᱟᱞᱮ ᱥᱮᱫ ᱠᱷᱟᱹᱴᱩᱨ ᱯᱟᱛᱟ ᱢᱮᱱᱛᱮ᱾ ᱠᱳᱭ ᱵᱷᱤ ᱯᱨᱳᱜᱨᱟᱢ ᱫᱚᱠᱚ ᱰᱤᱞᱟᱨ ᱟᱨ ᱥᱟᱢᱟᱡᱤᱠ ᱯᱨᱳᱜᱨᱟᱢ ᱠᱳᱭ ᱢᱮᱱᱟᱜ ᱠᱚᱣᱟ ᱪᱟᱣᱞᱮ ᱵᱟᱠᱚ ᱮᱢᱟ ᱞᱮ, ᱟᱨ ᱯᱨᱳᱜᱨᱟᱢ ᱪᱟᱣᱞᱮ ᱠᱚ ᱮᱢᱟ ᱞᱮ ᱩᱱᱠᱩ᱾ ᱟᱞᱮ ᱴᱷᱮᱱ ᱫᱚ ᱮᱥᱮᱱ ᱠᱚ ᱠᱟᱴᱟᱣᱮᱫ᱾ ᱟᱫᱚ ᱚᱱᱟ ᱟᱯᱮ ᱠᱚᱢᱡᱳᱨᱤ ᱢᱮᱱᱟᱜᱼᱟ, ᱚᱱᱟᱛᱮ ᱟᱯᱮ ᱯᱟᱦᱟᱞ ᱫᱟ᱾ ᱪᱮᱫ ᱟᱯᱮ ᱯᱟᱦᱟᱞ ᱫᱟ? ᱪᱮ ᱚᱠᱚᱭ ᱯᱟᱦᱟᱞᱟ? ᱟᱯᱮ ᱥᱠᱩᱞ ᱨᱮ ᱢᱤᱫᱴᱮᱱ ᱢᱟᱥᱴᱟᱨ ᱢᱮᱱᱟᱭᱟ, ᱛᱤᱱᱟᱹᱜ ᱢᱟᱥᱴᱟᱨ ᱡᱚᱱ ᱚᱠᱚᱭ ᱯᱟᱦᱟᱞᱟ? ᱰᱤᱞᱟᱨ ᱮ ᱠᱚᱴᱟ ᱫᱟ ᱨᱟᱥᱚᱱ ᱚᱠᱚᱭ ᱯᱟᱦᱟᱞᱟ? ᱚᱠᱚᱭ ᱯᱟᱦᱟᱞᱟ? ᱪᱮᱱᱮᱞ ᱫᱚ ᱟᱢᱮᱢ ᱦᱳᱭ, ᱟᱢᱮᱢ ᱨᱚᱲᱟ, ᱟᱣᱟᱡᱽ ᱟᱯᱥᱤᱧ ᱤᱭᱟᱹ ᱛᱟᱢᱟ ᱤᱧ ᱫᱚ᱾ ᱤᱧ ᱫᱚ ᱪᱮᱫ ᱤᱧ ᱪᱟᱞᱟᱜ? ᱫᱮᱠᱷᱚ, ᱤᱧ ᱵᱟᱲᱟᱭᱟ, ᱤᱧ ᱵᱟᱲᱟᱭ ᱠᱷᱟᱡ ᱫᱚ ᱤᱧ ᱡᱟᱦᱟᱸ ᱪᱟᱞᱟᱜ ᱠᱟᱱᱟ, ᱤᱧ ᱟᱱᱫᱟᱡ ᱛᱤᱧ ᱠᱚᱵᱷᱟᱨ ᱮᱫᱟ᱾ ᱞᱮᱠᱤᱱ ᱟᱢ ᱡᱚᱨᱩᱨ ᱡᱟᱦᱟᱸ ᱨᱮ ᱚᱸᱰᱮ ᱦᱚᱦᱚᱭ ᱢᱮ, ᱤᱧ ᱪᱤᱠᱟᱹ ᱢᱮᱛᱟᱢᱟ, ᱢᱮᱛᱟᱹᱧ ᱢᱮ᱾ ᱞᱮᱠᱤᱱ ᱟᱯᱮ ᱤᱧ ᱫᱚ ᱵᱟᱝ ᱢᱮᱛᱟᱣ ᱠᱟᱫᱮᱭᱟ᱾ ᱤᱧ ᱯᱮ ᱢᱮᱛᱟᱣ ᱠᱟᱫᱮᱭᱟ᱾ ᱤᱧ ᱯᱮ ᱢᱮᱛᱟᱭᱟ, ᱱᱤᱛ ᱵᱟᱝ ᱢᱮᱛᱟᱹᱧ ᱯᱮ᱾ मीडिया चैनल के माध्यम से या तो हम शिकायत ᱦᱮᱸ, ᱢᱮᱛᱟᱹᱧ ᱢᱮ᱾ या तो हम ये ᱪᱤᱠᱟᱹ ᱵᱟᱹᱧ ᱞᱟᱹᱭᱟ? तो वो चीज अब हम ᱪᱷᱮᱛᱨᱚ ᱨᱮᱱᱟᱜ ᱦᱟᱨ ᱠᱷᱚᱵᱚᱨ ᱪᱟᱞᱟᱜ ᱠᱟᱱᱟ ᱤᱧᱟᱹᱜ ᱤᱭᱟᱹ ᱨᱮ᱾ ᱟᱫᱷᱟ ᱜᱷᱚᱱᱴᱟ ᱟᱢ ᱵᱟᱵᱟᱣᱟᱜ ᱠᱟᱱᱟ᱾ ᱱᱩᱭ ᱫᱚ ᱢᱤᱫᱴᱮᱱ ᱵᱤᱨ ᱨᱮ ᱫᱚᱨᱵᱟᱨ ᱛᱟᱦᱮᱸ, ᱰᱤᱞᱟᱨ ᱨᱮ ᱫᱚᱨᱵᱟᱨ ᱛᱟᱦᱮᱸ, ᱵᱤᱨ ᱨᱮ ᱯᱟᱨᱴᱤ ᱣᱟᱞᱟ ᱞᱮᱠᱟ ᱞᱮ ᱫᱚᱨᱵᱟᱨ ᱛᱟᱦᱮᱸ ᱵᱤᱨ ᱨᱮ ᱤᱫᱤ ᱠᱟᱛᱮ᱾ ᱟᱞᱮ ᱢᱟ ᱩᱱᱤ ᱢᱮᱱ ᱞᱮᱫᱟ ᱟᱫᱷᱟ ᱠᱤᱞᱳ, ᱵᱟᱵᱟᱣᱟᱜ ᱠᱟᱱᱟᱭ ᱟᱫᱷᱟ ᱠᱤᱞᱳ ᱫᱚ᱾ ᱡᱮᱭᱥᱮ, ᱮ ᱨᱚᱥᱚᱱ ᱵᱟᱹᱵᱩ, ᱟᱢ ᱢᱮᱱᱫᱟᱢ ᱠᱤ ᱵᱚᱞᱮ ᱤᱭᱟᱹ ᱱᱚᱣᱟ ᱠᱚᱫᱚ ᱪᱮᱫᱟᱜ ᱵᱟᱯᱮ ᱪᱤᱠᱟᱹᱭᱮᱫᱟ? ᱥᱟᱣᱟᱞ ᱤᱧ ᱠᱷᱚᱱ ᱫᱟᱲᱮᱭᱟᱜ ᱠᱟᱱᱟ, ᱞᱮᱠᱤᱱ ᱟᱢ ᱡᱟᱦᱟᱸ ᱨᱮ ᱥᱚᱢᱚᱥᱭᱟ ᱢᱮᱱᱟᱜᱼᱟ, ᱚᱱᱟ ᱪᱮᱫ ᱞᱮᱠᱟ ᱯᱮ ᱩᱛᱱᱟᱹᱣ, ᱚᱱᱟ ᱫᱚ ᱵᱟᱢ ᱦᱩᱫᱤᱥ ᱟᱡ ᱟᱜᱟᱨ ᱱᱤᱛᱚᱜ ᱛᱮᱦᱮᱧ ᱡᱟᱛᱨᱟ ᱯᱨᱚᱪᱟᱨ ᱮᱢ ᱦᱮᱡ ᱠᱟᱱᱟ, ᱟᱢ ᱱᱚᱣᱟ ᱨᱮ ᱢᱤᱫᱴᱮᱡ ᱯᱮᱭᱟ ᱪᱤᱡᱽ ᱟᱪᱪᱷᱟ ᱞᱮ ᱠᱩᱞᱤ ᱠᱟᱜ ᱢᱮᱭᱟ, ᱟᱡ ᱞᱟᱹᱭ ᱞᱮᱢ᱾ ᱡᱚᱵᱟᱵ ᱮᱢ ᱟᱪᱪᱷᱟ, ᱩᱱᱤ ᱢᱮᱱ ᱠᱮᱫ ᱪᱚ, ᱠᱟᱦᱟᱱᱤ ᱨᱮ ᱟᱪᱪᱷᱟ ᱦᱚᱸ ᱢᱮᱱᱟᱜᱼᱟ, ᱵᱩᱨᱟᱹᱭ ᱦᱚᱸ ᱢᱮᱱᱟᱜᱼᱟ᱾ ᱞᱟᱹᱭ ᱞᱮᱢ ᱚᱱᱟ ᱜᱮ ᱵᱮᱥ᱾ ᱟᱞᱮ ᱫᱚ ᱞᱟᱹᱭ ᱞᱮᱢ᱾ ᱤᱧ ᱫᱚ ᱵᱚᱞᱮ ᱥᱴᱮᱡ ᱥᱳ ᱠᱟᱛᱮ ᱦᱚᱸ ᱠᱚᱲᱟ ᱠᱚᱠᱚ ᱨᱟᱠᱟᱵ ᱠᱟᱱᱟ ᱞᱟᱦᱟᱛᱮ᱾ ᱱᱚᱣᱟ ᱠᱟᱦᱟᱱᱤ, ᱱᱚᱣᱟ ᱥᱚᱵᱥᱮ ᱯᱟᱦᱞᱮ ᱚᱱᱟ ᱠᱟᱦᱟᱱᱤ ᱨᱮᱱᱟᱜ ᱜᱮ ᱞᱟᱹᱭ ᱞᱮᱢ ᱥᱮ᱾ ᱟᱨ ᱱᱤᱛᱚᱜ ᱟᱢ ᱟᱞᱮ ᱦᱚᱥᱯᱤᱴᱟᱞ ᱮᱢ ᱵᱮᱱᱟᱣ ᱮᱫᱟ, ᱛᱚ ᱚᱸᱰᱮ ᱦᱚᱸ ᱤᱧ ᱫᱚ ᱵᱟᱹᱧ ᱞᱟᱹᱭ ᱫᱟᱲᱮᱭᱟᱜᱼᱟ ᱡᱮ ᱤᱧ ᱦᱤᱡᱩᱜᱼᱟ ᱥᱮ ᱟᱵᱚ ᱵᱚᱱ ᱥᱮᱱᱚᱜᱼᱟ᱾ ᱢᱚᱛᱞᱚᱵ ᱟᱢ ᱵᱚᱦᱩᱛ ᱡᱟᱹᱨᱩᱨᱟᱛ ᱦᱚᱲ ᱜᱮ ᱚᱸᱰᱮ ᱫᱚᱭ ᱥᱮᱱᱚᱜᱼᱟ᱾ ᱟᱢ ᱵᱚᱦᱩᱛ ᱢᱮᱱᱫᱟᱢ ᱠᱤ ᱤᱭᱟᱹ ᱨᱟᱥᱚᱱ ᱠᱚ ᱜᱮᱫ ᱮᱫᱟ᱾ ᱵᱷᱟᱭ, ᱨᱟᱥᱚᱱ ᱡᱟᱵ ᱜᱮᱫ ᱛᱟᱢ ᱠᱷᱟᱱ ᱟᱢ ᱜᱷᱟᱹᱲᱤᱡ ᱟᱢ ᱪᱮᱫᱟᱜ ᱮᱢ ᱡᱟᱹᱯᱤᱫ ᱠᱟᱜ ᱠᱟᱱᱟ? ᱵᱷᱟᱭ, ᱡᱟᱹᱯᱤᱫ ᱠᱟᱛᱮ ᱥᱳᱥᱟᱞ ᱢᱤᱰᱤᱭᱟ ᱨᱮ ᱤᱧᱤᱧ ᱟᱲᱟᱜ ᱠᱮᱫᱟ, ᱴᱷᱤᱠ ᱜᱮᱭᱟ? ᱢᱮᱱᱠᱷᱟᱱ ᱠᱳᱭ ᱤᱭᱟᱹ ᱵᱟᱝ ᱦᱩᱭ ᱞᱮᱱᱟ᱾ ᱟᱨᱮ, ᱚᱱᱟ ᱞᱟᱹᱜᱤᱫ ᱞᱟᱜᱟᱣ ᱠᱚᱣᱟ᱾ ᱞᱟᱜᱟᱣ, ᱢᱟᱥᱴᱟᱨ ᱞᱟᱜᱟᱣ, ᱥᱳᱥᱟᱞ ᱢᱤᱰᱤᱭᱟ ᱛᱩᱨᱟᱹᱱᱛ ᱛᱷᱚᱲᱮ ᱦᱩᱭᱩᱜᱼᱟ᱾ ᱢᱩᱠᱷᱤᱭᱟᱹ ᱢᱟ ᱚᱸᱰᱮ ᱢᱩᱠᱷᱭᱚᱢᱚᱱᱛᱨᱤ ᱪᱤᱴᱷᱤ ᱮᱢᱟ ᱞᱟᱹᱜᱤᱫ ᱛᱤᱱᱟᱹᱜ ᱮᱰᱤ ᱪᱤᱴᱷᱤ ᱮᱠ ᱦᱩᱭ ᱞᱮᱱᱟ ᱚᱱᱟ ᱤᱭᱟᱹ ᱨᱮ᱾ ᱟᱢ ᱚᱸᱰᱮ ᱡᱮ ᱵᱷᱳᱴ, ᱟᱢᱟᱜ ᱵᱷᱳᱴ ᱛᱮ ᱩᱱᱤ ᱢᱩᱠᱷᱤᱭᱟᱹ ᱵᱮᱱᱟᱣ ᱠᱟᱱᱟ, ᱟᱢ ᱫᱚ ᱟᱝᱜᱩᱞᱤ ᱨᱮ ᱱᱤᱥᱟᱱ ᱠᱚ ᱮᱢᱟᱢ ᱛᱟᱦᱮᱸ ᱥᱮ ᱵᱟᱝ? ᱤᱥᱞᱤᱭᱮ ᱠᱚ ᱮᱢᱟᱢ ᱛᱟᱦᱮᱸ, ᱛᱟᱠᱤ ᱱᱚᱣᱟ ᱟᱝᱜᱩᱞᱤ ᱛᱮ ᱩᱱᱤ ᱥᱟᱣᱟᱞ ᱮᱢ ᱠᱩᱞᱤ ᱫᱟᱲᱮᱭᱟᱭᱟ᱾